ᱥᱤᱫᱩ ᱠᱟᱹᱱᱦᱩ ᱪᱟᱸᱫ ᱵᱷᱟᱭᱨᱚ ᱯᱷᱩᱞᱳ ᱡᱷᱟᱱᱳ ᱡᱟᱭ ᱡᱤ᱾ ᱥᱤᱫᱩ ᱠᱟᱹᱱᱦᱩ ᱪᱟᱸᱫ ᱵᱷᱟᱭᱨᱚ ᱯᱷᱩᱞᱳ ᱡᱷᱟᱱᱳ ᱡᱟᱭ ᱡᱤ᱾ ᱫᱷᱟᱹᱨᱛᱤ ᱟᱵᱟ ᱵᱤᱨ ᱵᱤᱨᱥᱟ ᱢᱩᱱᱰᱟ ᱡᱟᱭ ᱡᱤ᱾ ᱫᱷᱟᱹᱨᱛᱤ ᱟᱵᱟ ᱵᱤᱨ ᱵᱤᱨᱥᱟ ᱢᱩᱱᱰᱟ ᱡᱟᱭ ᱡᱤ᱾ ᱫᱷᱟᱹᱨᱛᱤ ᱟᱵᱟ ᱵᱤᱨ ᱵᱤᱨᱥᱟ ᱢᱩᱱᱰᱟ ᱡᱟᱭ ᱡᱤ᱾ ᱯᱚᱱᱰᱤᱛ ᱜᱩᱨᱩ ᱜᱚᱢᱠᱮ ᱡᱟᱭ ᱡᱤ᱾ ᱯᱚᱱᱰᱤᱛ ᱜᱩᱨᱩ ᱜᱚᱢᱠᱮ ᱡᱟᱭ ᱡᱤ᱾ ᱯᱚᱱᱰᱤᱛ ᱜᱩᱨᱩ ᱜᱚᱢᱠᱮ ᱡᱟᱭ ᱡᱤ᱾ ᱯᱟᱸᱪ ᱵᱤᱨ ᱥᱩᱱᱟᱨᱟᱢ ᱥᱚᱨᱮᱱ ᱡᱟᱭ ᱡᱤ᱾ ᱯᱟᱸᱪ ᱵᱤᱨ ᱥᱩᱱᱟᱨᱟᱢ ᱥᱚᱨᱮᱱ ᱡᱟᱭ ᱡᱤ᱾ ᱯᱟᱸᱪ ᱵᱤᱨ ᱥᱩᱱᱟᱨᱟᱢ ᱥᱚᱨᱮᱱ ᱡᱟᱭ ᱡᱤ᱾ ᱡᱟᱭ ᱯᱮᱥᱟ᱾ ᱡᱟᱭ ᱯᱮᱥᱟ᱾ ᱡᱟᱭ ᱯᱮᱥᱟ᱾ ᱛᱚ ᱟᱹᱞᱤᱧᱟᱜ ᱯᱚᱨᱤᱪᱚᱭ ᱥᱟᱶᱛᱮ ᱡᱮᱢᱚᱱ ᱱᱟᱥᱮ ᱱᱚᱰᱮᱱᱟᱜ ᱠᱟᱹᱢᱤ ᱦᱚᱨᱟ ᱨᱮᱱᱟᱜ ᱫᱤᱠ ᱠᱚᱜᱮ ᱞᱤᱧ ᱞᱟᱹᱭ ᱠᱮᱭᱟ᱾ ᱟᱨ ᱞᱟᱹᱭ ᱞᱟᱹᱜᱤᱫ ᱥᱚᱢᱚᱭ ᱫᱚᱨᱠᱟᱨᱚᱜ᱾ ᱱᱤᱛᱚᱜ ᱟᱹᱞᱤᱧ ᱟᱹᱞᱤᱧᱟᱜ ᱠᱟᱹᱢᱤ ᱦᱚᱨᱟ ᱞᱤᱧ ᱛᱚᱨᱟᱣᱟ᱾ ᱟᱭᱳ ᱠᱚ, ᱫᱟᱹᱭ ᱠᱚ, ᱢᱟᱹᱭ ᱠᱚ, ᱫᱟᱫᱟ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱜᱩᱱ ᱢᱟᱱ ᱡᱚᱦᱟᱨ᱾ ᱟᱹᱞᱤᱧᱟᱜ ᱧᱩᱛᱩᱢ ᱫᱚ ᱵᱤᱨᱮᱱᱫᱨᱚ ᱢᱩᱨᱢᱩ, ᱜᱚᱲᱥᱮᱯ ᱵᱞᱚᱠ, ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱥᱚᱵᱷᱟᱯᱚᱛᱤ ᱠᱟᱱᱟᱞᱤᱧ᱾ ᱯᱩᱭᱞᱩ ᱨᱮᱫᱚ ᱱᱚᱣᱟ ᱜᱚᱨᱟᱢ ᱨᱮᱱ ᱜᱚᱨᱟᱢ ᱵᱚᱸᱜᱟ ᱯᱟᱸᱡᱟ ᱯᱚᱨᱟᱭᱱᱤ ᱨᱮᱱᱟᱜ ᱜᱚᱰ ᱟᱨ ᱡᱚᱦᱟᱨ᱾ ᱤᱱᱟᱹ ᱛᱟᱭᱱᱚᱢ ᱜᱚᱡ ᱜᱩᱨ ᱟᱠᱟᱱ ᱦᱟᱯᱲᱟᱢ ᱠᱚ, ᱵᱤᱨ ᱦᱟᱯᱲᱟᱢ ᱠᱚ, ᱚᱱᱟ ᱥᱟᱶᱛᱮ ᱛᱮᱦᱮᱧ ᱱᱚᱣᱟ ᱢᱟᱹᱱ ᱢᱟᱹᱪᱤ ᱪᱮᱛᱟᱱ ᱨᱮᱵᱚᱱ ᱫᱩᱲᱩᱵ ᱟᱠᱟᱱ ᱟᱵᱚ ᱢᱟᱨᱟᱝ ᱜᱚᱢᱠᱮ ᱵᱷᱚᱸᱡᱽ ᱠᱩᱞ ᱯᱚᱸᱰᱨᱟᱢ ᱜᱚᱢᱠᱮ, ᱨᱟᱢᱫᱟᱥ ᱵᱟᱹᱵᱩ, ᱚᱱᱟ ᱥᱟᱶᱛᱮ ᱡᱟᱦᱟᱸ ᱜᱮ ᱱᱚᱣᱟ ᱵᱚᱱ ᱦᱮᱡ ᱟᱠᱟᱱ ᱦᱩᱱᱟᱹᱝ ᱯᱮᱥᱟ ᱜᱨᱟᱢ ᱥᱚᱵᱷᱟ ᱨᱮᱱ ᱟᱹᱜᱩᱣᱟᱹᱱ ᱠᱚ, ᱛᱚᱵᱮ ᱡᱟᱦᱟᱸ ᱛᱤᱱᱟᱹᱜ ᱵᱚᱱ ᱢᱮᱱᱟ ᱦᱮᱡ ᱟᱠᱟᱱ, ᱚᱠᱚᱭ ᱠᱚ ᱡᱩᱫᱤ ᱠᱟᱜᱚᱡᱽ ᱠᱚᱞᱚᱢ ᱠᱚ ᱦᱚᱸᱯᱮ ᱟᱹᱜᱩ ᱟᱠᱟᱣᱱᱟ, ᱛᱚ ᱠᱟᱜᱚᱡᱽ ᱠᱚᱞᱚᱢ ᱥᱟᱵ ᱠᱟᱛᱮ ᱫᱩᱲᱩᱵ ᱯᱮ, ᱪᱚᱨᱚᱠ ᱪᱚᱨᱚᱠᱟᱜ ᱯᱚᱭᱮᱱᱴ ᱟᱹᱠᱤᱱ ᱠᱤᱱ ᱞᱟᱹᱭᱟ᱾ ᱟᱨ ᱱᱚᱣᱟ ᱵᱩᱨᱩ ᱨᱤᱱ ᱢᱟᱹᱞᱤᱠ ᱠᱟᱱᱟ ᱵᱚᱱ᱾ ᱟᱨ ᱟᱵᱚᱣᱟᱜ ᱵᱩᱨᱩ ᱨᱮᱭᱟᱜ ᱥᱚᱢᱯᱚᱛᱤ ᱫᱤᱠᱩ ᱠᱚ ᱤᱫᱤ ᱠᱮᱫ, ᱵᱟᱝ ᱟᱵᱚᱨᱮᱱ ᱦᱚᱲ ᱠᱚᱠᱚ ᱮᱲᱮ ᱦᱚᱪᱚᱜ ᱠᱟᱱ, ᱱᱚᱣᱟ ᱫᱚ ᱟᱵᱚ ᱵᱟᱝᱵᱚᱱ ᱧᱮᱞ ᱥᱟᱦᱟᱣᱟ᱾ ᱟᱨ ᱱᱚᱣᱟ ᱤᱫᱤ ᱠᱟᱛᱮ ᱛᱮᱦᱮᱧ ᱟᱵᱚ ᱱᱚᱰᱮ ᱯᱮᱥᱟ ᱜᱨᱟᱢ ᱥᱚᱵᱷᱟ ᱟᱵᱚ ᱵᱚᱱ ᱜᱚᱴᱷᱤᱛ ᱟᱠᱟᱫᱼᱟ᱾ ᱟᱨ ᱱᱚᱣᱟ ᱯᱮᱥᱟ ᱜᱨᱟᱢ ᱥᱚᱵᱷᱟ ᱛᱮᱦᱮᱧ ᱡᱟᱦᱟᱸ ᱴᱷᱟᱹᱣᱠᱟᱹ ᱠᱟᱱᱟ, ᱱᱚᱣᱟ ᱫᱚ ᱛᱮᱦᱮᱧ ᱠᱷᱚᱱ ᱫᱚ ᱟᱵᱚᱣᱟᱜ ᱟᱹᱛᱩ, ᱟᱵᱚᱣᱟᱜ ᱨᱟᱡᱽ, ᱟᱵᱚ ᱟᱹᱛᱩ ᱨᱮ ᱛᱮᱦᱮᱧ ᱠᱷᱚᱱ ᱫᱚ ᱟᱵᱚ ᱵᱚᱱ ᱨᱟᱡᱟ᱾ ᱟᱵᱚ ᱟᱹᱛᱩ ᱨᱮ ᱚᱠᱚᱭ ᱫᱤᱠᱩ ᱯᱩᱥᱤ ᱪᱮ ᱱᱮᱛᱟ ᱢᱚᱱᱛᱨᱤ ᱵᱟᱝ ᱠᱚ ᱦᱮᱡ ᱫᱟᱲᱮᱭᱟᱜᱼᱟ᱾ ᱡᱩᱫᱤ ᱠᱚ ᱦᱤᱡᱩᱜᱼᱟ, ᱛᱮᱦᱮᱧ ᱠᱷᱚᱱ ᱫᱚ ᱟᱵᱚᱨᱮᱱ ᱢᱟᱹᱡᱷᱤ ᱵᱟᱵᱟ ᱯᱟᱨᱢᱤᱥᱚᱱ ᱛᱮᱠᱚ ᱦᱤᱡᱩᱜᱼᱟ ᱟᱵᱚᱣᱟᱜ ᱟᱹᱛᱩ, ᱟᱵᱚᱣᱟᱜ ᱨᱟᱡᱽ ᱨᱮ, ᱟᱨ ᱩᱱᱠᱩ ᱵᱚᱱ ᱣᱮᱞᱠᱟᱢ ᱠᱚᱣᱟ, ᱟᱨ ᱛᱚᱵᱮ ᱮᱱᱟᱝ ᱩᱱᱠᱩᱣᱟᱜ ᱡᱟᱦᱟᱸ ᱟᱠᱚ ᱠᱚ ᱠᱟᱡᱽ ᱠᱟᱨᱚ ᱫᱟᱲᱮᱭᱟᱜᱼᱟ᱾ ᱛᱮᱦᱮᱧ ᱫᱚ ᱟᱵᱚᱱᱟᱜ ᱯᱮᱥᱟ ᱜᱨᱟᱢ ᱥᱚᱵᱷᱟ ᱛᱮ ᱡᱟᱦᱟᱸ ᱠᱳᱚᱨᱰᱤᱱᱮᱴᱚᱨ ᱦᱮᱡ ᱠᱟᱛᱮ ᱡᱟᱦᱟᱸ ᱠᱚ ᱥᱛᱷᱟᱯᱤᱛ ᱥᱟᱹᱛ ᱠᱮᱜᱼᱟ ᱛᱮᱦᱮᱧ, ᱱᱚᱣᱟ ᱨᱮᱭᱟᱜ ᱢᱟᱱᱮ ᱫᱚ ᱱᱚᱣᱟ ᱫᱚ ᱵᱟᱝ ᱠᱟᱱᱟ ᱠᱤ ᱟᱵᱚ ᱵᱷᱤᱛᱤᱨ ᱨᱮ ᱥᱤᱢᱤᱛ ᱛᱟᱦᱮᱱᱟ, ᱱᱚᱣᱟ ᱫᱚ ᱵᱟᱝ ᱠᱟᱱᱟ᱾ ᱱᱚᱣᱟ ᱫᱚ ᱟᱜᱟᱢ ᱨᱮᱭᱟᱜ ᱵᱷᱚᱵᱤᱥᱥᱚᱛ ᱠᱟᱱᱟ, ᱱᱟᱜᱟᱢ ᱨᱮᱭᱟᱜ ᱯᱷᱤᱭᱩᱪᱟᱨ ᱠᱟᱱᱟ᱾ ᱛᱮᱦᱮᱧ ᱟᱵᱚ ᱦᱩᱰᱤᱧ ᱦᱩᱰᱤᱧ ᱜᱤᱫᱽᱨᱟᱹ ᱠᱚᱣᱟᱜ ᱵᱷᱚᱵᱤᱥᱥᱚᱛ ᱧᱮᱞ ᱠᱟᱛᱮ ᱵᱚᱱ ᱪᱟᱞᱟᱜᱼᱟ᱾ ᱤᱱ ᱯᱷᱤᱭᱩᱪᱟᱨ ᱨᱮ ᱡᱩᱫᱤ ᱱᱚᱰᱮ ᱫᱤᱠᱩ ᱥᱚᱨᱠᱟᱨ ᱡᱟᱦᱟᱸ ᱜᱮ ᱢᱮᱫ ᱠᱚ ᱵᱟᱹᱲᱤᱡ ᱱᱚᱡᱚᱨ ᱛᱮᱠᱚ ᱧᱮᱞᱟ, ᱱᱚᱣᱟ ᱟᱹᱛᱩ ᱠᱷᱚᱱᱤᱡ ᱥᱚᱢᱯᱨᱚᱫᱟᱭ ᱡᱩᱫᱤ ᱠᱚ ᱧᱮᱞᱟ, ᱛᱚ ᱟᱵᱚ ᱩᱱᱠᱩ ᱠᱚ ᱵᱚᱱ ᱵᱤᱨᱳᱫᱷ ᱠᱚᱣᱟ᱾ ᱵᱟᱝ ᱩᱱᱠᱩ ᱱᱚᱣᱟ ᱟᱹᱛᱩ ᱦᱤᱡᱩᱜ ᱢᱟᱲᱟᱝ ᱨᱮ ᱯᱨᱚᱛᱷᱚᱢ ᱱᱤᱭᱟᱹ ᱠᱚ ᱧᱮᱞᱟ ᱠᱤ ᱱᱚᱣᱟ ᱟᱹᱛᱩ ᱨᱮ ᱯᱮᱥᱟ ᱜᱨᱟᱢ ᱥᱚᱵᱷᱟ ᱢᱮᱱᱟᱜᱼᱟ ᱥᱮ ᱵᱟᱝᱟ᱾ ᱡᱩᱫᱤ ᱯᱮᱥᱟ ᱜᱨᱟᱢ ᱥᱚᱵᱷᱟ ᱢᱮᱱᱟᱜᱼᱟ, ᱩᱱᱠᱩ ᱦᱤᱡᱩᱜ ᱢᱟᱲᱟᱝ ᱨᱮ ᱢᱚᱬᱮ ᱫᱷᱟᱣ ᱠᱚ ᱩᱭᱦᱟᱹᱨᱟ ᱠᱤ ᱚᱱᱟ ᱟᱹᱛᱩ ᱵᱚᱱ ᱪᱟᱞᱟᱜᱼᱟ ᱥᱮ ᱵᱟᱝᱟ, ᱚᱱᱟ ᱟᱹᱛᱩ ᱵᱚᱱ ᱥᱮᱴᱮᱨᱚᱜᱼᱟ ᱥᱮ ᱵᱟᱝᱟ, ᱚᱱᱟ ᱟᱹᱛᱩ ᱟᱵᱚ ᱜᱚᱲᱚ ᱟᱵᱚᱱᱟ ᱥᱮ ᱵᱟᱝᱟ᱾ ᱛᱚ ᱟᱵᱚ ᱱᱚᱣᱟ ᱵᱩᱡᱷᱟᱹᱣ ᱠᱟᱛᱷᱟ, ᱛᱮᱦᱮᱧ ᱵᱟᱵᱟ ᱛᱤᱞᱠᱟᱹ ᱪᱮᱫ ᱞᱟᱹᱜᱤᱫ ᱮ ᱞᱟᱹᱲᱦᱟᱹᱭ ᱞᱮᱫᱟ? ᱛᱮᱦᱮᱧ ᱯᱷᱩᱞᱳ ᱡᱷᱟᱱᱳ ᱪᱮᱫ ᱞᱟᱹᱜᱤᱫ ᱠᱤᱱ ᱞᱟᱹᱲᱦᱟᱹᱭ ᱞᱮᱫᱟ? ᱥᱤᱫᱩ ᱠᱟᱹᱱᱦᱩ ᱪᱮᱫ ᱞᱟᱹᱜᱤᱫ ᱠᱚ ᱞᱟᱹᱲᱦᱟᱹᱭ ᱞᱮᱫᱟ? ᱟᱠᱚᱣᱟᱜ ᱡᱚᱢ ᱧᱩ ᱪᱮ ᱞᱟᱡ ᱫᱟᱠᱟ ᱞᱟᱹᱜᱤᱫ ᱫᱚ ᱵᱟᱝ ᱠᱚ ᱞᱟᱹᱲᱦᱟᱹᱭ ᱞᱮᱫᱟ᱾ ᱩᱱᱠᱩ ᱫᱤᱥᱚᱢ, ᱥᱟᱶᱛᱟ, ᱫᱷᱚᱨᱚᱢ ᱵᱟᱧᱪᱟᱣ, ᱦᱟᱥᱟ ᱵᱟᱧᱪᱟᱣ, ᱡᱚᱱ ᱞᱟᱹᱜᱤᱫ ᱠᱚ ᱞᱟᱹᱲᱦᱟᱹᱭ ᱞᱮᱫᱼᱟ ᱟᱨ ᱤᱝᱨᱮᱡᱽ ᱥᱟᱞᱟᱜ ᱠᱚ ᱛᱩᱯᱩᱫ ᱞᱮᱱᱟ ᱟᱨ ᱛᱩᱯᱩᱫ ᱠᱟᱛᱮ ᱩᱱᱠᱩ ᱠᱚ ᱡᱤᱛᱠᱟᱹᱨ ᱞᱮᱱᱟ ᱟᱨ ᱛᱮᱦᱮᱧ ᱟᱹᱫᱤᱵᱟᱹᱥᱤ ᱟᱵᱚᱣᱟᱜ ᱨᱟᱡᱽ ᱟᱨ ᱟᱵᱚᱣᱟᱜ ᱦᱚᱠ ᱟᱨ ᱟᱵᱚᱣᱟᱜ ᱡᱩᱲᱩ ᱵᱚᱱ ᱧᱟᱢ ᱟᱠᱟᱫᱼᱟ᱾ ᱤᱠᱷᱟᱹᱱ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱛᱮᱦᱮᱧ ᱟᱵᱚ ᱡᱚᱛᱚ ᱵᱟᱰᱟᱭ ᱛᱩᱞᱩᱡ, ᱡᱚᱛᱚ ᱧᱮᱞ ᱧᱮᱞ ᱢᱮᱫ ᱛᱩᱞᱩᱡ, ᱟᱵᱚᱨᱮᱱ ᱠᱚᱲᱟ ᱠᱚᱠᱚ ᱚᱞ ᱟᱠᱟᱱᱟ, ᱟᱵᱚᱨᱮᱱ ᱠᱩᱲᱤ ᱠᱚᱠᱚ ᱚᱞ ᱠᱮᱜᱼᱟ, ᱡᱚᱛᱚ ᱚᱞ ᱯᱟᱲᱦᱟᱣ ᱠᱟᱛᱮ ᱛᱮᱦᱮᱧ ᱚᱞ ᱯᱟᱲᱦᱟᱣ ᱢᱩᱨᱩᱠ ᱞᱮᱠᱟ ᱢᱮᱱᱟᱜ ᱵᱚᱱᱟ, ᱛᱮᱦᱮᱧ ᱵᱚᱦᱚᱜ ᱛᱤᱨᱩᱵ ᱠᱟᱛᱮ ᱢᱮᱱᱟᱜ ᱵᱚᱱᱟ᱾ ᱛᱮᱦᱮᱧ ᱟᱹᱫᱤᱵᱟᱹᱥᱤ ᱢᱮᱱ ᱞᱮᱠᱷᱟᱱ ᱥᱟᱨᱟ ᱵᱷᱟᱨᱚᱛ ᱨᱮ, ᱵᱟᱠᱷᱟᱱ ᱱᱚᱣᱟ ᱡᱮᱜᱮᱛ ᱡᱟᱠᱟᱛ ᱨᱮ ᱛᱮᱦᱮᱧ ᱡᱚᱛᱚ ᱟᱵᱚ ᱟᱹᱫᱤᱵᱟᱹᱥᱤᱭᱟᱜ ᱧᱩᱛᱩᱢ ᱛᱮ ᱡᱚᱛᱚᱣᱟᱜ ᱠᱚ ᱪᱮᱠᱟᱭᱟ᱾ ᱤᱠᱷᱟᱹᱱ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱟᱹᱫᱤᱵᱟᱹᱥᱤ ᱫᱚ ᱪᱟᱯᱚ ᱫᱩᱲᱩᱵ᱾ ᱪᱮᱫ ᱞᱟᱹᱜᱤᱫ? ᱡᱩᱫᱤ ᱵᱷᱟᱨᱚᱛ ᱨᱮᱭᱟᱜ ᱯᱨᱚᱯᱟᱨᱴᱤ, ᱡᱩᱫᱤ ᱵᱷᱟᱨᱚᱛ ᱨᱤᱱᱤᱡ ᱟᱵᱚ ᱱᱟᱜᱚᱨᱤᱠ ᱠᱟᱱᱟ ᱵᱚᱱ, ᱵᱷᱟᱨᱚᱛ ᱨᱤᱱᱤᱡ ᱥᱮᱫᱟᱭ ᱠᱷᱚᱱ ᱟᱵᱚ ᱟᱹᱫᱤᱵᱟᱹᱥᱤ ᱢᱮᱱ ᱞᱮᱠᱷᱟᱱ ᱫᱚ ᱵᱷᱟᱨᱚᱛ ᱨᱤᱱᱤᱡ ᱮᱠ ᱱᱚᱢᱵᱚᱨ, ᱡᱩᱫᱤ ᱡᱟᱦᱟᱸᱭ ᱠᱚ ᱵᱩᱡᱷᱟᱹᱜ ᱠᱟᱱᱟ, ᱱᱚᱣᱟ ᱵᱷᱟᱨᱚᱛ ᱫᱤᱥᱚᱢ ᱫᱚ ᱟᱹᱫᱤᱵᱟᱹᱥᱤ ᱞᱟᱹᱜᱤᱫ ᱜᱮ ᱵᱩᱡᱷᱟᱹᱜᱼᱟ᱾ ᱛᱚ ᱛᱮᱦᱮᱧ ᱡᱩᱫᱤ ᱟᱵᱚ ᱵᱷᱟᱨᱚᱛ ᱨᱤᱱᱤᱡ ᱢᱟᱹᱞᱤᱠ ᱠᱟᱱᱟ ᱵᱚᱱ, ᱛᱚ ᱛᱮᱦᱮᱧ ᱟᱵᱚᱣᱟᱜ ᱱᱚᱝᱠᱟ ᱪᱮᱛᱟᱱ ᱨᱮ ᱱᱟᱦᱟᱪᱟᱨ ᱪᱮᱫᱟᱜ? ᱟᱵᱚᱣᱟᱜ ᱵᱩᱨᱩ ᱠᱷᱚᱱᱟᱜ ᱠᱷᱚᱱᱤᱡᱽ ᱥᱚᱢᱯᱚᱫᱟᱭ ᱠᱚ ᱤᱫᱤᱭᱮᱜᱼᱟ, ᱫᱷᱤᱨᱤ ᱠᱚ ᱤᱫᱤᱭᱮᱜᱼᱟ, ᱫᱟᱨᱮ ᱠᱚ ᱤᱫᱤᱭᱮᱜᱼᱟ, ᱦᱟᱥᱟ ᱠᱚ ᱤᱫᱤᱭᱮᱜᱼᱟ, ᱟᱹᱰᱤ ᱞᱮᱠᱟᱱ ᱡᱤᱱᱤᱥ ᱟᱵᱚ ᱨᱮᱡ ᱦᱚᱪᱚᱜ ᱠᱟᱱᱟ᱾ ᱛᱚ ᱟᱵᱚᱣᱟᱜ ᱥᱚᱢᱯᱚᱛᱤ ᱨᱮ ᱟᱨ ᱢᱤᱫ ᱦᱚᱲᱟᱜ ᱨᱟᱡᱽ ᱪᱮᱫᱟᱜ? ᱟᱵᱚ ᱪᱮᱫ ᱵᱟᱨ ᱯᱩᱭᱥᱟᱹ ᱛᱮᱵᱚᱱ ᱟᱹᱠᱷᱨᱤᱧᱚᱜᱼᱟ? ᱟᱵᱚᱣᱟᱜ ᱥᱚᱢᱯᱚᱛᱤ ᱟᱵᱚ ᱵᱚᱱ ᱮᱢ ᱜᱤᱰᱤᱭᱟ? ᱛᱚ ᱥᱟᱱᱟᱢ ᱟᱭᱳ ᱵᱟᱵᱟ, ᱵᱚᱭᱦᱟ ᱢᱤᱥᱨᱟ, ᱟᱹᱞᱤᱧ ᱟᱯᱮ ᱠᱚᱴᱷᱮᱱ ᱢᱤᱫ ᱟᱨᱫᱟᱥ, ᱥᱮᱫᱟᱭ ᱡᱟᱦᱟᱸ ᱛᱟᱦᱮᱸ ᱠᱟᱱᱟ ᱵᱤᱨ ᱵᱩᱨᱩ ᱜᱟᱡᱟᱲ, ᱥᱮᱫᱟᱭ ᱡᱟᱦᱟᱸ ᱛᱟᱦᱮᱸ ᱠᱟᱱᱟ ᱵᱤᱨ ᱵᱩᱨᱩ ᱜᱟᱡᱟᱲ, ᱢᱟᱜ ᱠᱟᱛᱮ ᱠᱚ ᱤᱫᱤ ᱠᱮᱜᱼᱟ ᱴᱷᱤᱠᱟᱹᱫᱟᱨ ᱵᱟᱡᱟᱨ᱾ ᱵᱩᱨᱩ ᱨᱮᱠᱚ ᱦᱮᱡ ᱠᱮᱜᱼᱟ ᱟᱨᱦᱚᱸ ᱥᱟᱠᱟᱢ ᱴᱟᱺᱰᱤ᱾ ᱫᱤᱱᱟᱹᱢ ᱛᱮᱫᱚ ᱦᱟᱯᱮ ᱵᱚᱭᱦᱟ, ᱱᱚᱣᱟ ᱦᱚᱸᱠᱚ ᱴᱟᱺᱰᱤ᱾ ᱡᱩᱫᱤ ᱵᱟᱵᱚᱱ ᱪᱤᱨᱜᱟᱹᱞᱚᱜᱼᱟ, ᱡᱩᱫᱤ ᱵᱟᱵᱚᱱ ᱪᱤᱨᱜᱟᱹᱞᱚᱜᱼᱟ, ᱡᱩᱫᱤ ᱵᱟᱵᱚᱱ ᱪᱤᱨᱜᱟᱹᱞᱚᱜᱼᱟ, ᱛᱚ ᱫᱤᱱᱟᱹᱢ ᱛᱮᱫᱚ ᱦᱟᱯᱮ ᱵᱚᱭᱦᱟ, ᱱᱚᱣᱟ ᱦᱚᱸᱠᱚ ᱴᱟᱺᱰᱤ᱾ ᱛᱮᱦᱮᱧ ᱟᱵᱚ ᱡᱟᱦᱟᱸ ᱵᱚᱱ ᱜᱚᱨᱚᱵᱮᱜᱼᱟ, ᱛᱮᱦᱮᱧ ᱟᱵᱚ ᱡᱟᱦᱟᱸ ᱵᱤᱨ ᱵᱩᱨᱩ ᱪᱮᱛᱟᱱ ᱨᱮ ᱟᱵᱚ ᱛᱮᱦᱮᱧ ᱟᱵᱚ ᱵᱷᱚᱨᱥᱟ ᱢᱮᱱᱟᱜ ᱵᱚᱱᱟ, ᱛᱮᱦᱮᱧ ᱡᱤᱵᱽ ᱡᱤᱭᱟᱹᱞᱤ ᱟᱵᱚ ᱢᱮᱱᱟᱜ ᱵᱚᱱᱟ, ᱛᱮᱦᱮᱧ ᱟᱵᱚ ᱥᱮᱸᱫᱽᱨᱟ ᱪᱮᱫᱟᱜ ᱵᱚᱱ ᱵᱚᱸᱜᱟᱭᱮᱫᱟ? ᱫᱤᱠᱩ ᱪᱮᱫᱟᱜ ᱥᱮᱸᱫᱽᱨᱟ ᱵᱟᱠᱚ ᱵᱚᱸᱜᱟᱭᱟ? ᱪᱮᱫᱟᱜ ᱥᱮ ᱟᱵᱚ ᱴᱷᱮᱱ ᱫᱚ ᱚᱫᱷᱤᱠᱟᱨ ᱢᱮᱱᱟᱜᱼᱟ᱾ ᱟᱵᱚ ᱡᱩᱫᱤ ᱥᱮᱸᱫᱽᱨᱟ ᱵᱟᱵᱚᱱ ᱵᱚᱸᱜᱟᱭᱟ, ᱛᱚ ᱦᱚᱭᱛᱳ ᱦᱩᱭ ᱫᱟᱲᱮᱭᱟᱜᱼᱟ ᱵᱩᱨᱩ ᱨᱤᱱᱤᱡ ᱡᱟᱦᱟᱸ ᱜᱮ ᱡᱤᱵᱽ ᱡᱤᱭᱟᱹᱞᱤ ᱟᱵᱚ ᱪᱮᱛᱟᱱ ᱨᱮᱠᱚ ᱟᱠᱨᱚᱢᱚᱱ ᱫᱟᱲᱮᱭᱟᱜᱼᱟ᱾ ᱚᱱᱟ ᱠᱷᱟᱹᱛᱤᱨ ᱟᱵᱚ ᱴᱷᱮᱱ ᱫᱚ ᱚᱱᱟ ᱚᱫᱷᱤᱠᱟᱨ ᱢᱮᱱᱟᱜᱼᱟ, ᱥᱮᱨᱢᱟ ᱨᱮ ᱢᱤᱫ ᱫᱷᱟᱣ ᱵᱩᱨᱩ ᱨᱮᱵᱚᱱ ᱵᱚᱸᱜᱟᱭᱟ, ᱠᱤ ᱟᱹᱫᱤᱵᱟᱹᱥᱤ ᱛᱤᱥ ᱦᱚᱸ ᱮᱠᱞᱟ ᱡᱟᱦᱟᱱᱟᱜ ᱮ ᱪᱤᱠᱟᱹ ᱟᱠᱟᱫᱼᱟ? ᱟᱹᱫᱤᱵᱟᱹᱥᱤ ᱫᱚ ᱩᱱᱤ ᱠᱟᱱᱟ᱾ ᱟᱹᱫᱤᱵᱟᱹᱥᱤ ᱫᱚ ᱥᱟᱱᱟᱢ ᱤᱫᱤ ᱠᱟᱛᱮ ᱮ ᱪᱟᱞᱟᱜᱼᱟ᱾ ᱟᱹᱫᱤᱵᱟᱹᱥᱤ ᱫᱚ ᱫᱤᱥᱚᱢ ᱯᱮᱲᱟ ᱱᱮᱣᱛᱟ ᱠᱟᱛᱮ ᱮ ᱪᱟᱞᱟᱜᱼᱟ᱾ ᱟᱹᱫᱤᱵᱟᱹᱥᱤ ᱫᱚ ᱩᱱᱤ ᱠᱟᱱᱟ᱾ ᱟᱹᱫᱤᱵᱟᱹᱥᱤ ᱫᱚ ᱦᱟᱢᱮᱥᱟ ᱱᱤᱡᱮᱨ ᱵᱟᱠᱷᱨᱟ ᱫᱚ ᱵᱟᱭ ᱩᱭᱦᱟᱹᱨᱟ, ᱯᱮᱲᱟ ᱯᱩᱨᱵᱷᱩ ᱵᱟᱠᱷᱨᱟᱭ ᱩᱭᱦᱟᱹᱨᱟ᱾ ᱟᱹᱫᱤᱵᱟᱹᱥᱤ ᱫᱚ ᱩᱱᱤ ᱠᱟᱱᱟ ᱠᱤ ᱟᱹᱫᱤᱵᱟᱹᱥᱤ ᱛᱤᱥ ᱦᱚᱸ ᱦᱚᱲᱟᱜ ᱵᱟᱹᱲᱤᱡ ᱵᱟᱭ ᱩᱭᱦᱟᱹᱨᱟ᱾ ᱟᱵᱚᱣᱟᱜ ᱛᱮᱦᱮᱧ ᱫᱚ ᱱᱤᱨᱤᱦᱚᱛᱟ ᱤᱫᱤ ᱠᱟᱛᱮ ᱫᱤᱠᱩ ᱯᱩᱥᱤ ᱪᱮᱫ ᱞᱮᱠᱟ ᱟᱵᱚ ᱠᱚ ᱠᱚᱪᱞᱚᱱᱮᱫ ᱵᱚᱱᱟ᱾ ᱛᱮᱦᱮᱧ ᱟᱵᱚ ᱠᱚ ᱥᱟᱢᱱᱮ ᱨᱮ ᱢᱮᱱᱟᱜ ᱟᱠᱟᱫ ᱠᱤᱱᱟ ᱪᱟᱹᱱᱰᱤ ᱵᱩᱨᱩ ᱨᱮᱭᱟᱜ ᱠᱟᱹᱦᱱᱤ ᱡᱚᱛᱚ ᱦᱚᱲ ᱵᱚᱱ ᱵᱟᱲᱟᱭ ᱜᱮᱭᱟ ᱯᱟᱞᱮ᱾ ᱚᱸᱰᱮ ᱯᱷᱮᱠᱴᱨᱤ ᱵᱟᱹᱭᱥᱟᱹᱣ ᱞᱮᱱᱟ᱾ ᱛᱚ ᱛᱮᱦᱮᱧ ᱱᱚᱣᱟ ᱵᱷᱟᱞᱩᱜᱚᱲᱟ ᱟᱛᱳ ᱨᱮᱱ ᱢᱟᱹᱡᱷᱤ ᱢᱟᱯᱟᱡᱤ ᱟᱨ ᱵᱟᱝ ᱟᱭᱳ ᱵᱟᱵᱟ ᱵᱚᱭᱦᱟ ᱢᱤᱥᱨᱟ ᱠᱚ, ᱪᱩᱱᱩ ᱢᱩᱱᱩ ᱜᱤᱫᱽᱨᱟᱹ ᱠᱚ, ᱟᱨ ᱵᱟᱝ ᱟᱰᱮ ᱴᱚᱞᱟ ᱠᱷᱚᱱ ᱦᱮᱡ ᱥᱮᱴᱮᱨ ᱟᱠᱟᱱ ᱟᱸᱡᱚᱢᱤᱭᱟᱹ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱟᱨ ᱵᱟᱝ ᱚᱱᱟ ᱢᱟᱹᱡᱷᱤ ᱦᱚᱯᱚᱱ ᱠᱚ, ᱟᱨ ᱵᱟᱝ ᱱᱚᱰᱮ ᱢᱟᱹᱱ ᱢᱟᱹᱪᱤ ᱨᱮ ᱫᱩᱲᱩᱵ ᱟᱠᱟᱱ ᱟᱵᱚ ᱜᱟᱹᱠᱷᱩᱲᱤᱭᱟᱹ ᱜᱚᱢᱠᱮ ᱠᱚ, ᱞᱟᱥᱮᱨ ᱦᱟᱛᱟᱝᱤᱭᱟᱹ ᱠᱚ, ᱟᱨ ᱵᱟᱝ ᱥᱟᱶᱛᱟ ᱞᱟᱹᱣᱲᱤᱭᱟᱹ ᱠᱚ, ᱟᱨ ᱵᱟᱝ ᱟᱵᱚᱨᱮᱱ ᱵᱤᱨ ᱦᱟᱯᱲᱟᱢᱟᱜ ᱠᱟᱹᱢᱤ ᱟᱨ ᱯᱟᱸᱡᱟ ᱯᱟᱲᱟᱭ ᱨᱮ ᱯᱟᱸᱡᱟ ᱟᱠᱟᱱ ᱩᱱᱠᱩ ᱟᱵᱚᱨᱮᱱ ᱜᱟᱹᱠᱷᱩᱲᱤᱭᱟᱹ ᱜᱚᱢᱠᱮ ᱠᱚ, ᱛᱮᱦᱮᱧ ᱤᱧ ᱯᱟᱦᱴᱟ ᱠᱷᱚᱱ ᱟᱨ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱯᱟᱦᱴᱟ ᱠᱷᱚᱱ ᱥᱟᱱᱟᱢ ᱠᱚᱜᱮ ᱟᱨ ᱢᱤᱫ ᱫᱷᱟᱣ ᱦᱮᱲᱮᱢ ᱜᱚᱰ ᱡᱚᱦᱟᱨ᱾ ᱛᱚ ᱛᱮᱦᱮᱧ ᱱᱚᱣᱟ ᱵᱷᱟᱞᱩᱜᱚᱲᱟ ᱟᱛᱳ ᱨᱮ ᱡᱟᱦᱟᱸᱭ ᱫᱟᱫᱟ ᱦᱟᱲᱟᱢ, ᱜᱚᱲᱚᱢ ᱦᱟᱲᱟᱢ, ᱫᱟᱹᱭ ᱵᱩᱰᱷᱤ, ᱜᱚᱲᱚᱢ ᱵᱩᱰᱷᱤ ᱠᱚ ᱛᱮᱦᱮᱧ ᱱᱚᱣᱟ ᱟᱛᱳ ᱠᱚ ᱛᱮᱭᱟᱨ ᱦᱚᱴᱚᱣᱟᱫ ᱵᱚᱱᱟ, ᱟᱨ ᱚᱸᱰᱮ ᱜᱮ ᱛᱮᱦᱮᱧ ᱵᱚᱱ ᱱᱟᱯᱟᱭ ᱨᱮᱵᱚᱱ ᱮᱱᱮᱡᱮᱜᱼᱟ ᱵᱚᱱ, ᱥᱮᱨᱮᱧᱮᱜᱼᱟ ᱵᱚᱱ, ᱪᱟᱥᱮᱜᱼᱟ ᱵᱚᱱ, ᱵᱟᱥᱮᱜᱼᱟ ᱵᱚᱱ, ᱟᱨ ᱚᱸᱰᱮ ᱵᱚᱱ ᱟᱹᱥᱩᱞᱚᱜ ᱠᱟᱱᱟ᱾ ᱪᱮ ᱵᱟᱝᱟ? ᱦᱮᱸ? ᱟᱨ ᱵᱟᱝ ᱟᱵᱚᱨᱮᱱ ᱵᱤᱨ ᱦᱟᱯᱲᱟᱢ ᱢᱮᱱ ᱞᱮᱠᱷᱟᱱ, ᱵᱤᱨ ᱦᱟᱯᱲᱟᱢ ᱵᱚᱱ ᱢᱮᱛᱟ ᱞᱮᱠᱷᱟᱱ ᱚᱠᱚᱭ ᱠᱟᱱᱟ ᱠᱚ? ᱵᱤᱨ ᱦᱟᱯᱲᱟᱢ ᱚᱠᱚᱭ ᱵᱚᱱ ᱢᱮᱛᱟ ᱠᱚ ᱠᱟᱱᱟ? ᱵᱤᱨ ᱦᱟᱯᱲᱟᱢ ᱢᱮᱱ ᱞᱮᱠᱷᱟᱱ ᱚᱠᱚᱭ ᱵᱚᱱ ᱵᱩᱡᱷᱟᱹᱣᱮᱫ ᱠᱚᱣᱟ? ᱞᱟᱹᱭ ᱛᱟᱵᱚᱱ ᱯᱮ, ᱜᱟᱹᱰᱤ ᱦᱚᱨᱮ ᱪᱟᱞᱟᱜᱼᱟ᱾ ᱤᱨ ᱦᱟᱯᱲᱟᱢ ᱚᱠᱚᱭ ᱠᱟᱱᱟ ᱠᱚ? ᱟᱯᱮ ᱚᱥᱱᱟ ᱨᱮ ᱯᱟᱨᱟ ᱢᱤᱫᱴᱮᱱ ᱠᱚ ᱵᱟᱹᱭᱥᱟᱹᱣ ᱠᱟᱫᱮᱭᱟ? ᱦᱮᱸ? ᱦᱮᱸ? ᱵᱟᱵᱟ ᱛᱤᱞᱠᱟᱹ᱾ ᱛᱚ ᱛᱮᱦᱮᱧ ᱡᱟᱹᱥᱛᱤ ᱤᱧ ᱠᱚ ᱞᱟᱹᱭ ᱠᱮᱫ ᱛᱟᱵᱚᱱ ᱵᱚᱱ ᱪᱚᱨᱚᱠ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱛᱟᱦᱮᱸ ᱠᱟᱱᱟ᱾ ᱛᱮᱦᱮᱧ ᱚᱱᱟ ᱯᱟᱹᱛᱭᱟᱹᱣ ᱜᱮ ᱛᱮᱦᱮᱧ ᱟᱵᱚ ᱯᱩᱨᱟᱹ ᱢᱩᱪᱟᱹᱫ ᱤᱫᱤᱜ ᱠᱟᱱᱟ ᱵᱟᱹᱭ ᱵᱟᱹᱭ ᱛᱮ᱾ ᱚᱱᱟᱛᱮ ᱵᱷᱚᱜᱚᱵᱟᱱ ᱫᱚ ᱵᱟᱵᱚᱱ ᱧᱮᱞ ᱟᱠᱟᱫᱮᱭᱟ, ᱩᱱᱤ ᱵᱚᱱ ᱵᱤᱥᱣᱟᱥ ᱟᱭᱟ᱾ ᱚᱱᱟ ᱛᱮᱠᱚ ᱢᱮᱱᱟ ᱵᱷᱚᱜᱚᱵᱟᱱᱟᱜ ᱟᱨ ᱢᱤᱫᱴᱟᱝ ᱨᱩᱯ ᱫᱚ, ᱵᱷᱚᱜᱚᱵᱟᱱᱟᱜ ᱟᱨ ᱢᱤᱫᱴᱟᱝ ᱨᱩᱯ ᱫᱚ ᱦᱩᱭᱱᱟ ᱵᱤᱥᱣᱟᱥ᱾ ᱥᱮ ᱵᱟᱝᱟ? ᱵᱷᱚᱜᱚᱵᱟᱱᱟᱜ ᱟᱨ ᱢᱤᱫᱴᱟᱝ ᱪᱮᱦᱨᱟ ᱦᱩᱭᱱᱟ ᱯᱟᱹᱛᱭᱟᱹᱣ᱾ ᱛᱚ ᱩᱱ ᱡᱚᱠᱷᱟ ᱟᱹᱰᱤ ᱱᱟᱯᱟᱭ ᱠᱚ ᱛᱟᱦᱮᱸ ᱠᱟᱱᱟ, ᱱᱟᱭᱠᱮ ᱵᱚᱸᱜᱟ ᱵᱩᱨᱩᱭᱟᱭ, ᱟᱨ ᱡᱮ ᱠᱤ ᱛᱟᱵᱚ ᱟᱵᱚ ᱜᱩᱨᱩ ᱟᱫᱮᱥ ᱛᱮ ᱫᱤᱥᱚᱢ ᱪᱟᱹᱞᱩᱜ ᱠᱟᱱ ᱛᱟᱦᱮᱸ ᱡᱚᱜ, ᱜᱩᱨᱩ ᱠᱚ ᱛᱟᱦᱮᱸ ᱠᱟᱱ ᱛᱟᱵᱚᱱᱟ, ᱵᱷᱤᱛᱤ ᱜᱩᱨᱩ, ᱵᱩᱨᱟᱹᱝ ᱜᱩᱨᱩ, ᱠᱟᱹᱢᱨᱩ ᱜᱩᱨᱩ, ᱜᱟᱸᱰᱚ ᱜᱩᱨᱩ, ᱱᱩᱠᱩ ᱠᱚ ᱛᱟᱦᱮᱸ ᱠᱟᱱᱟ, ᱥᱤᱫ ᱜᱩᱨᱩ, ᱥᱤᱫᱟᱹ ᱜᱩᱨᱩ, ᱱᱩᱠᱩ ᱠᱚ ᱟᱵᱚᱨᱮᱱ ᱜᱩᱨᱩ ᱠᱚ ᱛᱟᱦᱮᱸ ᱠᱟᱱᱟ᱾ ᱟᱨ ᱜᱩᱨᱩ ᱟᱫᱮᱥ ᱛᱮ ᱟᱵᱚᱣᱟᱜ ᱟᱹᱛᱩ ᱫᱤᱥᱚᱢ ᱥᱮ ᱪᱟᱞᱟᱜ ᱠᱟᱱ ᱛᱟᱦᱮᱸ ᱡᱚᱜ᱾ ᱛᱚ ᱱᱚᱝᱠᱟ ᱪᱟᱹᱞᱩ ᱥᱚᱢᱚᱭ ᱨᱮ ᱠᱤᱪᱷᱤ ᱜᱟᱱ ᱦᱚᱲ ᱵᱟᱦᱨᱮ ᱫᱤᱥᱚᱢ ᱠᱷᱚᱱ, ᱡᱟᱦᱟᱸ ᱟᱨᱭᱟᱱ ᱵᱚᱱ ᱢᱮᱛᱟ ᱠᱚ ᱠᱟᱱᱟ, ᱩᱱᱠᱩ ᱟᱵᱚ ᱫᱤᱥᱚᱢ ᱠᱚ ᱦᱮᱡ ᱮᱱᱟ᱾ ᱛᱚ ᱩᱱᱠᱩ ᱠᱚ ᱦᱮᱡ ᱞᱮᱱᱟ ᱪᱮᱫ ᱞᱟᱹᱜᱤᱫ? ᱱᱚᱰᱮ ᱠᱚ ᱦᱮᱡ ᱞᱮᱱᱟ ᱨᱟᱱ ᱵᱮᱯᱟᱨ᱾ ᱛᱚ ᱨᱟᱱ ᱵᱮᱯᱟᱨ ᱡᱮᱛᱮ ᱵᱮᱲᱮ ᱠᱚ ᱦᱮᱡ ᱮᱱᱟ, ᱩᱱ ᱡᱚᱠᱷᱟᱜ ᱱᱩᱠᱩ ᱠᱷᱮᱨᱣᱟᱲ ᱨᱟᱱ ᱵᱟᱠᱚ ᱡᱚᱢ ᱞᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱩᱱᱠᱩ ᱠᱷᱮᱨᱣᱟᱲ ᱨᱟᱱ ᱵᱟᱠᱚ ᱡᱚᱢᱮᱫ ᱛᱟᱦᱮᱸ ᱡᱚᱜ᱾ ᱵᱟᱠᱚ ᱡᱚᱢᱮᱫ ᱛᱟᱦᱮᱸ ᱡᱚᱜ᱾ ᱟᱠᱚ ᱢᱟ ᱱᱚᱰᱮ ᱵᱮᱯᱟᱨ ᱨᱮᱱᱟᱜ ᱢᱚᱛᱞᱚᱵ ᱛᱟᱠᱚ, ᱪᱮᱫ ᱞᱮᱠᱟ ᱨᱮᱵᱚᱱ ᱡᱚᱢ ᱦᱚᱪᱚ ᱠᱚᱣᱟ, ᱪᱮᱫ ᱞᱮᱠᱟᱨᱮ ᱱᱚᱰᱮ ᱵᱚᱱ ᱨᱟᱡᱟ, ᱚᱱᱟ ᱟᱠᱚ ᱯᱚᱞᱤᱥᱤ ᱠᱚ ᱮᱱᱮᱡ ᱠᱮᱜᱼᱟ᱾ ᱱᱩᱠᱩ ᱠᱚ ᱵᱚᱸᱜᱟᱭᱟᱠᱚ, ᱨᱩᱢᱩᱜ ᱟᱠᱚ, ᱟᱨ ᱟᱠᱚ ᱡᱟᱦᱟᱸ ᱜᱮ ᱟᱫᱮᱥ ᱮ ᱮᱢᱟ ᱠᱚᱣᱟ᱾ ᱟᱨ ᱟᱹᱫᱤᱵᱟᱹᱥᱤ ᱫᱚ ᱢᱮᱱᱟ ᱠᱚ ᱢᱩᱨᱩᱠ ᱜᱮᱭᱟ ᱠᱚ, ᱟᱹᱫᱤᱵᱟᱹᱥᱤ ᱫᱚ ᱵᱟᱠᱚ ᱢᱩᱨᱩᱠᱟ᱾ ᱟᱹᱫᱤᱵᱟᱹᱥᱤ ᱫᱚ ᱵᱟᱠᱚ ᱢᱩᱨᱩᱠᱟ᱾ ᱟᱯᱮ ᱢᱮᱱᱟ ᱱᱮᱛᱟᱨ ᱥᱤᱠᱠᱷᱤᱛᱚᱜ ᱟᱵᱚᱱ, ᱯᱟᱲᱦᱟᱣ ᱟᱵᱚᱱ, ᱚᱱᱟ ᱨᱮᱱᱟᱜ ᱟᱹᱫᱤᱵᱟᱹᱥᱤ ᱫᱚ ᱥᱮᱫᱟᱭ ᱠᱷᱚᱱ ᱜᱮ ᱟᱹᱰᱤ ᱥᱤᱠᱠᱷᱤᱛ ᱟᱠᱚ᱾ ᱩᱱᱠᱩ ᱫᱚ ᱵᱚᱸᱜᱟ ᱡᱟᱦᱟᱸᱭ ᱞᱟᱹᱭᱟ, ᱚᱱᱟ ᱜᱮᱠᱚ ᱠᱟᱹᱢᱤ ᱛᱟᱦᱮᱸ ᱡᱚᱝ᱾ ᱚᱱᱟᱜᱮ ᱚᱞᱚᱜ ᱦᱚᱸ ᱟᱹᱰᱤ ᱥᱮᱫᱟᱭ ᱠᱷᱚᱱ ᱜᱮᱠᱚ ᱵᱟᱲᱟᱭᱟ᱾ ᱛᱚ ᱡᱮᱛᱮ ᱵᱮᱲᱟ ᱩᱱᱠᱩ ᱠᱚ ᱦᱮᱡ ᱮᱱᱟ ᱨᱟᱱ ᱵᱮᱯᱟᱨᱤ, ᱱᱩᱠᱩ ᱵᱟᱠᱚ ᱡᱚᱢᱟ, ᱵᱟᱠᱚ ᱡᱚᱢᱟ᱾ ᱠᱟᱹᱡ ᱥᱮ, ᱦᱮᱸ? ᱵᱟᱠᱚ ᱡᱚᱢᱟ ᱨᱟᱱ, ᱵᱟᱠᱚ ᱡᱚᱢ ᱠᱷᱟᱱ ᱪᱮᱫ ᱞᱮᱠᱟ ᱨᱮᱵᱚᱱ ᱡᱚᱢ ᱦᱚᱪᱚ ᱠᱚᱣᱟ? ᱱᱩᱠᱩ ᱠᱷᱮᱨᱣᱟᱲ ᱠᱟᱹᱡ ᱯᱚᱨᱚᱵᱽ ᱯᱩᱱᱟᱹᱭ, ᱵᱤᱦᱟ ᱵᱟᱯᱞᱟ, ᱩᱱ ᱡᱚᱠᱷᱟᱱ ᱠᱟᱹᱡ ᱠᱚ ᱦᱟᱺᱰᱤ ᱠᱟᱹᱡ ᱠᱚ ᱦᱟᱹᱨ ᱧᱚᱜᱟ, ᱪᱚᱰᱚᱨ ᱥᱟᱨᱮᱡ ᱠᱚ ᱪᱮᱯᱮᱡ ᱛᱟᱦᱮᱸ ᱡᱚᱜ᱾ ᱟᱨ ᱱᱮᱛᱟᱨ ᱞᱮᱠᱟ ᱵᱟᱹᱨᱩ ᱵᱩᱴᱟᱹ ᱦᱟᱺᱰᱤ ᱵᱷᱟᱹᱴᱤ, ᱵᱟᱲᱮ ᱵᱩᱴᱟᱹ ᱦᱟᱺᱰᱤ ᱵᱷᱟᱹᱴᱤ, ᱯᱷᱟᱸᱠᱟ ᱡᱟᱭᱜᱟ ᱪᱟᱹᱲᱤ ᱠᱟᱛᱮ ᱦᱟᱺᱰᱤ ᱵᱷᱟᱹᱴᱤ, ᱚᱱᱠᱟ ᱫᱚ ᱵᱟᱭ ᱛᱟᱦᱮᱸ ᱠᱟᱱ ᱛᱟᱦᱮᱸ᱾ ᱱᱟᱭᱠᱮ ᱥᱟᱞᱟᱜ ᱢᱟ ᱱᱚᱜᱼᱚᱭ ᱪᱟᱞᱟᱜ ᱜᱮᱭᱟ ᱵᱚᱱ ᱥᱮ, ᱪᱟᱞᱟᱜ ᱜᱮᱭᱟ ᱵᱚᱱ ᱥᱮ ᱵᱟᱝ? ᱛᱚ ᱱᱚᱣᱟ ᱞᱮ ᱟᱹᱜᱩᱭᱟ᱾ ᱦᱚᱲ ᱢᱟᱠᱚ ᱧᱟᱢ ᱠᱮᱜᱼᱟ, ᱵᱤᱱᱟᱹ ᱪᱩᱱᱛᱮ ᱡᱚᱢ ᱠᱮᱫ ᱞᱮᱠᱟ ᱠᱚ ᱪᱷᱟᱲᱟᱣᱟ᱾